ᱛᱮᱦᱮᱧ ᱟᱵᱚ 12 ᱪᱟᱱᱟᱪ ᱨᱮᱱᱟᱜ ᱮᱞᱠᱷᱟ ᱯᱚᱲᱦᱚᱱ ᱢᱮᱴᱨᱟᱭᱥᱮᱥ ᱵᱚᱱ ᱧᱮᱞᱟ᱾ ᱛᱮᱦᱮᱧ ᱫᱚ ᱯᱳᱭᱞᱳ ᱦᱟᱹᱴᱤᱧ᱾ ᱯᱳᱭᱞᱳ ᱦᱟᱹᱴᱤᱧ ᱨᱮ ᱟᱵᱚ ᱱᱚᱣᱟ ᱠᱚᱵᱚᱱ ᱜᱟᱞᱚᱪᱟ, ᱢᱮᱴᱨᱟᱭᱥᱮᱥ ᱪᱮᱫ ᱠᱟᱱᱟ, ᱛᱤᱱᱟᱹᱜ ᱞᱮᱠᱟᱱᱟ᱾ ᱪᱚᱞᱚ ᱛᱟᱦᱞᱮ ᱵᱚᱱ ᱧᱮᱞ ᱞᱮᱜᱮ᱾ ᱢᱮᱴᱨᱟᱭᱥᱮᱥ ᱫᱚ ᱢᱮᱴᱨᱤᱠᱥ ᱨᱮᱱᱟᱜ ᱯᱞᱩᱨᱟᱞ ᱯᱷᱚᱨᱢ ᱠᱟᱱᱟ᱾ ᱛᱚ ᱦᱚᱸᱜᱼᱚ ᱱᱚᱰᱮ ᱡᱟᱦᱟᱸ ᱵᱚᱱ ᱧᱮᱞᱮᱫ ᱛᱩᱨᱩᱭ ᱜᱚᱴᱟᱝ L, ᱱᱚᱰᱮ ᱦᱚᱸ ᱛᱩᱨᱩᱭ ᱜᱚᱴᱟᱝ L᱾ ᱟᱵᱚ ᱦᱚᱸᱜᱼᱚ ᱱᱤᱭᱟᱹ ᱡᱮ ᱛᱩᱨᱩᱭ ᱜᱚᱴᱟᱝ L, ᱦᱚᱸᱜᱼᱚ ᱱᱤᱭᱟᱹ ᱵᱨᱮᱠᱮᱴ ᱨᱮᱵᱚᱱ ᱥᱟᱡᱟᱣᱟ, ᱢᱮᱱᱫᱚ 1, 2, 3, 5, 6, 7᱾ ᱱᱚᱰᱮ ᱫᱚᱵᱚᱱ ᱥᱟᱡᱟᱣᱟ 1, 3, 2, 6, 5, 8᱾ ᱦᱚᱸᱜᱼᱚᱭ ᱡᱮ ᱵᱟᱨᱭᱟ ᱜᱚᱲᱦᱚᱱ ᱛᱮᱵᱚᱱ ᱧᱮᱞᱮᱫ, ᱦᱚᱸᱜᱼᱚ ᱱᱤᱭᱟᱹ ᱜᱮ ᱢᱮᱴᱨᱤᱠᱥ ᱫᱚ᱾ ᱛᱟᱦᱞᱮ ᱢᱮᱴᱨᱤᱠᱥ ᱫᱚ ᱪᱮᱫ ᱞᱮᱠᱟᱱᱟᱜ ᱵᱚᱱ ᱢᱮᱛᱟᱜ ᱠᱟᱱᱟ? ᱵᱨᱮᱠᱮᱴ ᱵᱷᱤᱛᱨᱤ ᱨᱮ L ᱠᱚ ᱥᱟᱡᱟᱣ ᱜᱮ ᱢᱮᱴᱨᱤᱠᱥ ᱫᱚ᱾ ᱛᱟᱦᱚᱞᱮ ᱵᱩᱡᱽ ᱫᱟᱵᱚᱱ ᱡᱮ ᱵᱨᱮᱠᱮᱴ ᱵᱷᱤᱛᱨᱤ ᱨᱮ L ᱠᱚ ᱥᱟᱡᱟᱣ ᱜᱮ ᱢᱮᱴᱨᱤᱠᱥ ᱛᱟᱵᱚᱱ ᱫᱚ᱾ ᱟᱨᱦᱚᱸ ᱵᱟᱨᱭᱟ ᱡᱤᱱᱤᱥ ᱵᱩᱡᱽ ᱞᱟᱜᱟᱣ ᱵᱚᱱᱟ, ᱢᱤᱫᱴᱮᱱ ᱫᱚ ᱦᱩᱭᱩᱜ ᱠᱟᱱᱟ ᱨᱳ ᱟᱨ ᱢᱤᱫᱴᱮᱱ ᱫᱚ ᱦᱩᱭᱩᱜ ᱠᱟᱱᱟ ᱠᱚᱞᱟᱢ᱾ ᱨᱳ ᱫᱚ M ᱢᱮᱱᱛᱮ ᱵᱚᱱ ᱵᱩᱡᱽ ᱦᱚᱪᱚᱭᱟ ᱠᱷᱟᱴᱚ ᱢᱟᱪᱷᱟᱛᱮ, ᱟᱨ ᱠᱚᱞᱟᱢ ᱫᱚ N ᱢᱮᱱᱛᱮ ᱵᱚᱱ ᱵᱩᱡᱽ ᱦᱚᱪᱚᱭᱟ᱾ ᱟᱫᱚ ᱱᱚᱣᱟ ᱢᱮᱴᱨᱤᱠᱥ ᱨᱮ ᱨᱳ ᱚᱠᱟ ᱵᱚᱱ ᱢᱮᱛᱟᱜ ᱠᱟᱱᱟ ᱟᱨ ᱠᱚᱞᱟᱢ ᱚᱠᱟ ᱵᱚᱱ ᱢᱮᱛᱟᱜ ᱠᱟᱱᱟ, ᱚᱱᱟ ᱵᱚᱱ ᱧᱮᱞ ᱞᱮᱜᱮ᱾ ᱨᱳ ᱫᱚ ᱯᱟᱱᱛᱮ ᱞᱮᱠᱟᱛᱮ ᱡᱟᱦᱟᱸ L ᱠᱚ ᱛᱟᱦᱮᱱ, ᱚᱱᱟ ᱫᱚ ᱨᱳ᱾ ᱛᱟᱨ ᱢᱟᱱᱮ ᱦᱚᱸᱜᱼᱚ ᱱᱤᱭᱟᱹ ᱦᱩᱭᱩᱜ ᱠᱟᱱ ᱛᱟᱵᱚᱱᱟ ᱟᱵᱚ ᱨᱳ ᱢᱤᱫᱴᱮᱱ᱾ ᱟᱨ ᱛᱟᱦᱞᱮ ᱯᱟᱱᱛᱮ ᱞᱮᱠᱟᱛᱮ ᱱᱚᱣᱟ ᱦᱚᱸ ᱦᱩᱭᱩᱜ ᱠᱟᱱ ᱛᱟᱵᱚᱱᱟ, ᱱᱚᱣᱟ ᱦᱚᱸ ᱨᱳ᱾ ᱛᱟᱦᱞᱮ ᱢᱤᱫᱴᱮᱱ ᱨᱳ, ᱵᱟᱨᱭᱟ ᱨᱳ ᱵᱚᱱ ᱧᱟᱢ ᱠᱮᱫᱟ᱾ ᱠᱚᱞᱟᱢ ᱫᱚ ᱦᱚᱸᱜᱼᱚ ᱱᱚᱝᱠᱟ ᱞᱮᱠᱟᱛᱮ ᱪᱮᱛᱟᱱ ᱠᱷᱚᱱ ᱞᱟᱛᱟᱨ ᱡᱟᱦᱟᱸ ᱵᱚᱱ ᱧᱟᱢᱮᱫ, ᱚᱱᱟ ᱫᱚ ᱠᱚᱞᱟᱢ ᱵᱚᱱ ᱞᱟᱹᱭᱟ᱾ ᱛᱟᱦᱚᱞᱮ ᱱᱚᱣᱟ ᱫᱚ ᱠᱚᱞᱟᱢ 1, ᱱᱚᱣᱟ ᱫᱚ ᱠᱚᱞᱟᱢ 2, ᱱᱚᱣᱟ ᱫᱚ ᱠᱚᱞᱟᱢ 3᱾ ᱴᱷᱤᱠ ᱚᱱᱠᱟ ᱜᱮ ᱱᱚᱣᱟᱴᱟᱜ ᱨᱮᱱᱟᱜ, ᱱᱚᱣᱟ ᱢᱮᱴᱨᱤᱠᱥ ᱨᱮᱱᱟᱜ ᱨᱳ ᱫᱚ ᱢᱮᱱᱟᱜ ᱛᱟᱵᱚᱱᱟ ᱢᱤᱫᱴᱮᱱ, ᱵᱟᱨᱭᱟ, ᱯᱮᱭᱟ᱾ ᱟᱨ ᱠᱚᱞᱟᱢ ᱫᱚ ᱢᱮᱱᱟᱜ ᱛᱟᱵᱚᱱᱟ ᱢᱤᱫᱴᱮᱱ ᱵᱟᱨᱭᱟ᱾ ᱟᱫᱚ ᱱᱚᱰᱮ ᱦᱚᱸ ᱛᱩᱨᱩᱭ ᱜᱚᱴᱟᱝ ᱮᱞ ᱥᱟᱡᱟᱣ ᱢᱮᱱᱟᱜ ᱠᱚᱣᱟ, ᱱᱚᱰᱮ ᱦᱚᱸ ᱛᱩᱨᱩᱭ ᱜᱚᱴᱟᱝ ᱮᱞ ᱥᱟᱡᱟᱣ ᱢᱮᱱᱟᱜ ᱠᱚᱣᱟ, ᱱᱚᱣᱟ ᱦᱚᱸ ᱢᱮᱴᱨᱤᱠᱥ, ᱱᱚᱣᱟ ᱦᱚᱸ ᱢᱮᱴᱨᱤᱠᱥ᱾ ᱟᱫᱚ ᱚᱠᱟ ᱞᱮᱠᱟᱛᱮ ᱵᱚᱱ ᱥᱟᱡᱟᱣ ᱠᱚᱣᱟ ᱢᱮᱴᱨᱤᱠᱥ ᱨᱮ, ᱚᱱᱟ ᱞᱟᱹᱜᱤᱫ ᱛᱮᱫᱚ ᱟᱵᱚ ᱫᱚ ᱚᱨᱰᱟᱨ ᱮ ᱞᱟᱹᱠᱛᱤᱜ ᱛᱟᱵᱚᱱᱟ, ᱚᱨᱰᱟᱨ ᱞᱟᱹᱠᱛᱤᱜ ᱛᱟᱵᱚᱱᱟ᱾ ᱚᱨᱰᱟᱨ ᱫᱚ ᱚᱠᱟ ᱵᱚᱱ ᱢᱮᱛᱟᱜ ᱠᱟᱱᱟ? ᱨᱳ ᱤᱱᱴᱩ ᱠᱚᱞᱟᱢ᱾ ᱨᱳ ᱫᱚ m ᱟᱨ ᱠᱚᱞᱟᱢ ᱫᱚ n ᱛᱮᱵᱚᱱ ᱵᱩᱡᱽ ᱦᱚᱪᱚ ᱟᱠᱟᱫᱟ᱾ ᱦᱚᱸᱜᱼᱚᱭ ᱡᱮ ᱤᱱᱴᱩ ᱵᱚᱱ ᱞᱟᱹᱭᱮᱫ, ᱱᱚᱣᱟ ᱤᱱᱴᱩ ᱫᱚ ᱵᱟᱭ ᱞᱮᱠᱟ ᱛᱮᱦᱚᱸ ᱵᱚᱱ ᱞᱟᱹᱭᱟ᱾ ᱟᱫᱚ ᱱᱚᱣᱟ ᱢᱮᱴᱨᱤᱠᱥ ᱨᱮᱱᱟᱜ ᱦᱚᱸᱜᱼᱚ ᱱᱤᱭᱟᱹ ᱫᱷᱟᱨᱮ ᱨᱮ ᱟᱵᱚ ᱚᱞ ᱞᱟᱜᱟᱣ ᱵᱚᱱᱟ ᱚᱱᱟ ᱚᱨᱰᱟᱨ ᱫᱚ᱾ ᱛᱟᱦᱚᱞᱮ ᱱᱚᱣᱟ ᱢᱮᱴᱨᱤᱠᱥ ᱞᱟᱹᱜᱤᱫ ᱛᱮ ᱚᱨᱰᱟᱨ ᱫᱚ ᱪᱮᱫ ᱦᱩᱭᱩᱜ ᱠᱟᱱ ᱛᱟᱵᱚᱱᱟ? ᱨᱳ ᱵᱟᱨᱭᱟ, ᱠᱚᱞᱟᱢ ᱫᱚ ᱛᱤᱱᱟᱹᱜ ᱢᱮᱱᱟᱜ ᱛᱟᱵᱚᱱᱟ? ᱯᱮᱭᱟ᱾ ᱛᱟᱦᱚᱞᱮ 2/3 ᱚᱨᱰᱟᱨ ᱛᱮ ᱱᱚᱣᱟ ᱮᱞ ᱠᱚᱫᱚ ᱥᱟᱡᱟᱣ ᱟᱠᱟᱱᱟ᱾ ᱱᱚᱣᱟ ᱢᱮᱴᱨᱤᱠᱥ ᱨᱮ ᱞᱟᱹᱜᱤᱫ ᱛᱮᱫᱚ ᱚᱞ ᱞᱟᱜᱟᱣ ᱵᱚᱱᱟ ᱛᱟᱦᱚᱞᱮ 3/2᱾ ᱱᱚᱰᱮ ᱦᱚᱸ ᱢᱤᱫᱴᱮᱱ ᱢᱮᱴᱨᱤᱠᱥ ᱵᱚᱱ ᱧᱮᱞ ᱧᱟᱢ ᱮᱫᱟ᱾ ᱱᱚᱰᱮ ᱨᱳ ᱛᱤᱱᱟᱹᱜ ᱢᱮᱱᱟᱜ ᱛᱟᱵᱚᱱᱟ? ᱢᱤᱫᱴᱮᱱ ᱨᱳ, ᱚᱱᱮ ᱢᱤᱫᱴᱮᱱ ᱨᱳ, ᱱᱚᱣᱟ ᱢᱤᱫᱴᱮᱱ ᱨᱳ, ᱵᱟᱨᱭᱟ ᱨᱳ, ᱟᱨ ᱠᱚᱞᱟᱢ ᱯᱮᱭᱟ ᱢᱮᱱᱟᱜ ᱠᱤᱱ ᱛᱟᱵᱚᱱᱟ᱾ ᱛᱟᱦᱚᱞᱮ ᱚᱨᱰᱟᱨ ᱫᱚ ᱱᱚᱰᱮ ᱵᱚᱱ ᱚᱞᱟ 2/3᱾ ᱟᱨ ᱦᱚᱸᱜᱼᱚ ᱱᱤᱭᱟᱹ ᱢᱤᱢᱤᱫᱴᱟᱝ ᱦᱤᱸᱥ ᱜᱮ, ᱡᱮᱢᱚᱱ 1, 2, 3, 5, 6, 8, ᱱᱚᱣᱟ ᱠᱚᱫᱚ ᱵᱚᱱ ᱞᱟᱹᱭᱫᱟ ᱮᱞᱤᱢᱮᱱᱴ ᱵᱚᱱ ᱞᱟᱹᱭᱟ᱾ ᱪᱮᱫ ᱵᱚᱱ ᱞᱟᱹᱭᱫᱟ? ᱱᱚᱣᱟ ᱫᱚ ᱮᱞᱤᱢᱮᱱᱴ ᱠᱚ ᱢᱮᱛᱟ ᱠᱚᱣᱟ᱾ 2 ᱢᱤᱫᱴᱮᱱ ᱮᱞᱤᱢᱮᱱᱴ, 3 ᱢᱤᱫᱴᱮᱱ ᱮᱞᱤᱢᱮᱱᱴ, 8, 6, 5, ᱱᱚᱣᱟ ᱠᱚ ᱡᱚᱛᱚ ᱜᱮ ᱢᱤᱫᱴᱮᱱ ᱮᱞᱤᱢᱮᱱᱴ᱾ ᱟᱫᱚ ᱴᱷᱤᱠᱟᱹᱱ ᱮᱞᱤᱢᱮᱱᱴ ᱵᱩᱡᱷᱟᱹᱣ ᱦᱚᱪᱚ ᱞᱟᱹᱜᱤᱫ ᱛᱮ ᱢᱤᱫᱴᱮᱱ ᱥᱤᱢᱵᱚᱞ ᱥᱮ ᱪᱤᱱᱦᱟᱹ ᱞᱟᱹᱠᱛᱤ ᱛᱟᱵᱚᱱᱟ᱾ ᱪᱤᱱᱦᱟᱹ ᱫᱚ ᱪᱮᱫ? A suffix ij᱾ ᱟᱨ ᱦᱚᱸᱜᱼᱚᱭ ᱡᱮ i ᱵᱚᱱ ᱧᱟᱢ ᱠᱮᱫ ᱟᱨ ᱢᱤᱫᱴᱮᱱ j ᱵᱚᱱ ᱧᱟᱢ ᱠᱮᱫ, i ᱫᱚ ᱠᱟᱱ ᱛᱟᱵᱚᱱᱟ ᱨᱳ, I ᱫᱚ ᱦᱩᱭᱩᱜ ᱠᱟᱱ ᱛᱟᱵᱚᱱᱟ ᱨᱳ, ᱟᱨ J ᱫᱚ ᱦᱩᱭᱩᱜ ᱠᱟᱱ ᱛᱟᱵᱚᱱᱟ ᱠᱚᱞᱟᱢ᱾ ᱠᱚᱞᱟᱢ᱾ ᱛᱟᱦᱚᱞᱮ ᱟᱵᱚ ᱱᱚᱰᱮ ᱱᱚᱝᱠᱟ ᱦᱚᱸᱵᱚᱱ ᱞᱟᱹᱭ ᱫᱟᱲᱮᱭᱟᱜᱼᱟ, A suffix 2 1 ᱨᱮᱱᱟᱜ ᱢᱟᱱ ᱫᱚ ᱛᱤᱱᱟᱹᱜ? ᱱᱚᱣᱟ ᱫᱚ ᱱᱚᱣᱟᱭ ᱞᱟᱹᱭ ᱦᱚᱪᱚᱭᱮᱫᱟᱭ ᱡᱮ 2 ᱱᱚᱢᱵᱚᱨ ᱨᱳ ᱨᱮᱱᱟᱜ 1 ᱱᱚᱢᱵᱚᱨ ᱠᱚᱞᱟᱢ ᱫᱚ ᱛᱤᱱᱟᱹᱜ ᱠᱟᱱᱛᱮ? ᱛᱟᱦᱚᱞᱮ 2 ᱱᱚᱢᱵᱚᱨ ᱨᱳ ᱫᱚ ᱱᱚᱣᱟᱴᱟᱜ ᱠᱟᱱ ᱛᱟᱵᱚᱱᱟ, ᱱᱚᱣᱟ ᱞᱟᱭᱤᱱ, ᱟᱨ ᱠᱚᱞᱟᱢ ᱫᱚ ᱱᱚᱣᱟ, ᱛᱟᱦᱚᱞᱮ 5 ᱦᱩᱭᱩᱜ ᱠᱟᱱ ᱛᱟᱵᱚᱱᱟ᱾ ᱛᱟᱦᱚᱞᱮ ᱱᱚᱰᱮ ᱫᱚ 5᱾ ᱴᱷᱤᱠ ᱚᱱᱠᱟ ᱜᱮ ᱟᱵᱚ ᱱᱚᱝᱠᱟ ᱵᱚᱱ ᱩᱰᱩᱠ ᱜᱚᱴᱟ ᱫᱟᱲᱮᱭᱟᱜᱼᱟ, 1 2, A suffix 1 2, A 2 2, A 1 3, ᱱᱚᱣᱟ ᱠᱚᱨᱮᱱᱟᱜ ᱢᱟᱱ ᱫᱚ ᱛᱟᱦᱚᱞᱮ ᱛᱤᱱᱟᱹᱜ ᱠᱟᱛᱮ ᱦᱩᱭᱩᱜ ᱛᱟᱵᱚᱱᱟ? ᱱᱚᱣᱟ ᱫᱚᱠᱚ ᱢᱮᱛᱟ ᱵᱚᱱ ᱠᱟᱱᱟ 1 ᱱᱟᱢᱵᱟᱨ ᱨᱳ ᱨᱮᱱᱟᱜ 2 ᱱᱚᱢᱵᱚᱨ ᱠᱚᱞᱟᱢ᱾ 1 ᱱᱟᱢᱵᱟᱨ ᱨᱳ ᱨᱮᱱᱟᱜ 1 ᱱᱚᱢᱵᱚᱨ ᱨᱳ ᱱᱚᱣᱟ, 2 ᱱᱚᱢᱵᱚᱨ ᱠᱚᱞᱟᱢ ᱱᱚᱣᱟ, ᱛᱟᱦᱚᱞᱮ ᱦᱩᱭᱩᱜ ᱠᱟᱱ ᱛᱟᱵᱚᱱᱟ 2᱾ ᱛᱟᱦᱚᱞᱮ ᱱᱚᱰᱮ ᱫᱚᱵᱚᱱ ᱚᱞᱟ 2᱾ ᱴᱷᱤᱠ ᱚᱱᱠᱟ ᱜᱮ 2 ᱱᱚᱢᱵᱚᱨ ᱨᱳ ᱨᱮᱱᱟᱜ 2 ᱱᱚᱢᱵᱚᱨ ᱠᱚᱞᱟᱢ᱾ ᱛᱟᱦᱚᱞᱮ 2 ᱱᱚᱢᱵᱚᱨ ᱨᱳ ᱫᱚ ᱱᱚᱣᱟ, 2 ᱱᱚᱢᱵᱚᱨ ᱠᱚᱞᱟᱢ ᱫᱚ 6᱾ ᱛᱟᱦᱚᱞᱮ ᱱᱚᱰᱮ 6 ᱵᱚᱱ ᱚᱞᱟ᱾ ᱴᱷᱤᱠ ᱟᱨᱚ ᱚᱱᱠᱟ ᱜᱮ 1 3, A suffix 1 3, A 1 3 ᱢᱮᱱᱛᱮ ᱫᱚ 1 ᱱᱟᱢᱵᱟᱨ ᱨᱳ ᱨᱮᱱᱟᱜ 3 ᱱᱟᱢᱵᱟᱨ ᱠᱚᱞᱟᱢ, ᱱᱤᱭᱟᱹ ᱠᱚ ᱢᱮᱛᱟ ᱵᱚᱱ ᱠᱟᱱᱟ, ᱢᱮᱱᱫᱚ 3᱾ ᱱᱤᱭᱟᱹ ᱛᱟᱭᱚᱢ ᱟᱵᱚ ᱵᱚᱱ ᱧᱮᱞᱟ ᱡᱮ types of matrix. Type of matrix ᱢᱮᱱᱛᱮ ᱫᱚ ᱢᱮᱴᱨᱤᱠᱥ ᱛᱤᱱᱟᱹᱜ ᱞᱮᱠᱟᱱ ᱛᱟᱵᱚᱱᱟ᱾ ᱯᱳᱭᱞᱳ ᱱᱚᱢᱵᱚᱨ ᱨᱮ ᱟᱵᱚ ᱵᱚᱱ ᱧᱮᱞ ᱧᱟᱢ ᱮᱫᱟ ᱡᱮ ᱨᱳ ᱢᱮᱴᱨᱤᱠᱥ᱾ ᱨᱳ ᱢᱮᱴᱨᱤᱠᱥ ᱫᱚ ᱱᱚᱝᱠᱟᱱᱟᱜ ᱜᱮᱵᱚᱱ ᱞᱟᱹᱭᱟ, ᱡᱟᱦᱟᱸ ᱢᱮᱴᱨᱤᱠᱥ ᱨᱮ ᱢᱤᱫᱴᱮᱱ ᱜᱮ ᱨᱳ ᱛᱟᱦᱮᱱ ᱛᱟᱵᱚᱱᱟ᱾ ᱛᱟᱦᱚᱞᱮ ᱦᱚᱸᱜᱼᱚ ᱱᱚᱝᱠᱟ ᱵᱚᱱ ᱚᱞ ᱫᱟᱲᱮᱭᱟᱜᱼᱟ, 1 2 3, ᱱᱚᱣᱟ ᱦᱚᱸ ᱨᱳ ᱢᱮᱴᱨᱤᱠᱥ, 5 6, ᱱᱚᱣᱟ ᱦᱚᱸ ᱨᱳ ᱢᱮᱴᱨᱤᱠᱥ᱾ 2 ᱱᱚᱢᱵᱚᱨ ᱨᱮ ᱢᱮᱱᱟᱜ ᱛᱟᱵᱚᱱᱟ ᱠᱚᱞᱟᱢ ᱢᱮᱴᱨᱤᱠᱥ᱾ ᱠᱚᱞᱟᱢ ᱢᱮᱴᱨᱤᱠᱥ ᱫᱚ ᱪᱮᱫ ᱞᱮᱠᱟᱱᱟᱜ ᱵᱚᱱ ᱞᱟᱹᱭ ᱛᱮ? ᱠᱚᱞᱟᱢ ᱢᱮᱴᱨᱤᱠᱥ ᱫᱚ ᱡᱟᱦᱟᱸ ᱢᱮᱴᱨᱤᱠᱥ ᱨᱮ ᱢᱤᱫᱴᱮᱱ ᱜᱮ ᱠᱚᱞᱟᱢ ᱛᱟᱦᱮᱱᱟ, ᱢᱮᱱᱫᱚ 1, 2, 3, ᱩᱱᱤ ᱫᱚ ᱦᱩᱭᱮᱱ ᱛᱟᱵᱚᱱᱟ ᱠᱚᱞᱟᱢ ᱢᱮᱴᱨᱤᱠᱥ᱾ ᱱᱚᱰᱮ ᱵᱚᱱ ᱚᱞ ᱫᱟᱲᱮᱭᱟᱜᱼᱟ 7, 8, ᱱᱚᱣᱟ ᱦᱚᱸ ᱠᱚᱞᱟᱢ ᱢᱮᱴᱨᱤᱠᱥ, ᱪᱮᱫᱟᱜ ᱥᱮ ᱢᱤᱫᱴᱮᱱ ᱠᱟᱛᱮᱫ ᱜᱮ ᱠᱚᱞᱟᱢ ᱢᱮᱱᱟᱜᱼᱟ᱾ 3 ᱱᱟᱢᱵᱟᱨ ᱨᱮ ᱱᱟᱞ ᱚᱨ ᱡᱤᱨᱳ ᱥᱮ ᱥᱩᱱ ᱢᱮᱴᱨᱤᱠᱥ᱾ ᱱᱟᱞ ᱥᱮ ᱥᱩᱱ ᱥᱮ ᱡᱤᱨᱳ ᱢᱮᱴᱨᱤᱠᱥ ᱫᱚ ᱱᱚᱝᱠᱟᱱᱟᱜ ᱵᱚᱱ ᱞᱟᱹᱭᱟ, ᱢᱤᱫᱴᱮᱱ ᱢᱮᱴᱨᱤᱠᱥ ᱵᱚᱱ ᱡᱩᱛᱟ, ᱡᱚᱛᱚ ᱮᱞᱤᱢᱮᱱᱴ ᱜᱮ ᱥᱩᱱ ᱠᱚ ᱦᱩᱭᱩᱜᱼᱟ᱾ ᱱᱚᱜᱼᱚ ᱱᱚᱝᱠᱟ ᱠᱚ ᱦᱩᱭᱮᱱ ᱛᱟᱵᱚᱱᱟ᱾ ᱛᱤᱱᱟᱹᱜ ᱚᱨᱰᱟᱨ ᱨᱮᱱᱟᱜ ᱱᱚᱣᱟ ᱢᱮᱴᱨᱤᱠᱥ ᱵᱚᱱ ᱚᱞ ᱠᱮᱫᱟ? ᱵᱟᱨᱭᱟ ᱨᱳ, 2 ᱵᱟᱭ 3᱾ ᱱᱚᱣᱟ ᱦᱚᱸ ᱪᱮᱫ ᱠᱟᱱ ᱛᱟᱵᱚᱱᱟ? ᱡᱤᱨᱳ ᱢᱮᱴᱨᱤᱠᱥ ᱠᱟᱱ ᱛᱟᱵᱚᱱᱟ᱾ ᱟᱨ ᱱᱚᱝᱠᱟ ᱦᱚᱸᱵᱚᱱ ᱢᱚᱱᱮ ᱫᱟᱲᱮᱭᱟᱜᱼᱟ ᱥᱮᱵᱚᱱ ᱡᱩᱛ ᱫᱟᱲᱮᱭᱟᱜᱼᱟ, ᱱᱚᱰᱮ ᱫᱚ ᱵᱟᱨᱭᱟ ᱨᱳ, ᱵᱟᱨᱭᱟ ᱠᱚᱞᱟᱢ, ᱚᱨᱰᱟᱨ ᱵᱚᱱ ᱚᱞ ᱠᱷᱟᱱ ᱫᱚ 2 ᱵᱟᱭ 2᱾ 4 ᱱᱟᱢᱵᱟᱨ ᱨᱮ ᱢᱮᱱᱟᱜ ᱛᱟᱵᱚᱱᱟ ᱨᱮᱠᱴᱮᱝᱜᱩᱞᱟᱨ ᱢᱮᱴᱨᱤᱠᱥ ᱥᱮ ᱥᱚᱠᱲᱟᱭᱟᱱ ᱢᱮᱴᱨᱤᱠᱥ᱾ ᱥᱚᱠᱲᱟᱭᱟᱱ ᱨᱮ ᱟᱵᱚ ᱵᱚᱱ ᱵᱟᱲᱟᱭᱟ ᱡᱤᱞᱤᱧ ᱟᱨ ᱚᱥᱟᱨ ᱫᱚ ᱵᱟᱝ ᱥᱚᱢᱟᱱᱚᱜᱼᱟ᱾ ᱢᱮᱱᱫᱚ ᱢᱤᱫᱴᱮᱱ ᱢᱮᱴᱨᱤᱠᱥ ᱨᱮᱱᱟᱜ ᱫᱟᱹᱭᱠᱟᱹ ᱡᱩᱫᱤ ᱱᱚᱰᱮ ᱵᱚᱱ ᱮᱢᱟ, ᱱᱚᱝᱠᱟ 2, 3, 5, 6, 8, 9᱾ ᱱᱚᱰᱮ ᱫᱚ ᱧᱮᱞ ᱧᱟᱢ ᱫᱟᱵᱚᱱ ᱵᱟᱨᱭᱟ ᱨᱳ ᱢᱮᱱᱟᱜᱼᱟ᱾ ᱱᱚᱜᱼᱚ ᱱᱤᱭᱟᱹ ᱢᱤᱫᱴᱮᱱ ᱨᱳ, ᱱᱚᱜᱼᱚ ᱱᱤᱭᱟᱹ ᱢᱤᱫᱴᱮᱱ ᱨᱳ, ᱟᱨ ᱠᱚᱞᱟᱢ ᱫᱚ ᱢᱮᱱᱟᱜ ᱠᱚᱣᱟ ᱯᱮᱭᱟ᱾ ᱛᱟᱦᱚᱞᱮ ᱠᱷᱟᱱ ᱱᱚᱰᱮ ᱫᱚ ᱨᱳ ᱟᱨ ᱠᱚᱞᱟᱢ ᱫᱚ ᱵᱟᱝ ᱥᱚᱢᱟᱱᱟ᱾ ᱦᱚᱸᱜᱼᱚ ᱱᱚᱝᱠᱟᱱᱟᱜ ᱢᱮᱴᱨᱤᱠᱥ ᱜᱮ ᱟᱵᱚ ᱫᱚᱵᱚᱱ ᱞᱟᱹᱭᱟ ᱨᱮᱠᱴᱮᱝᱜᱩᱞᱟᱨ ᱢᱮᱴᱨᱤᱠᱥ ᱥᱮ ᱥᱚᱠᱲᱟᱭᱟᱱ ᱢᱮᱴᱨᱤᱠᱥ᱾ ᱱᱚᱣᱟ ᱫᱤᱥᱟᱹ ᱫᱚᱦᱚ ᱞᱟᱹᱜᱤᱫ ᱛᱮᱫᱚ ᱦᱚᱸᱜᱼᱚ ᱱᱤᱭᱟᱹ ᱵᱚᱱ ᱫᱤᱥᱟᱹ ᱫᱚᱦᱚ ᱠᱟᱜᱼᱟ, m not equal to n, ᱢᱮᱱᱫᱚ ᱨᱳ ᱟᱨ ᱠᱚᱞᱟᱢ ᱵᱟᱝ ᱠᱤᱱ ᱥᱚᱢᱟᱱᱚᱜᱼᱟ᱾ 5 ᱱᱟᱢᱵᱟᱨ ᱨᱮ ᱟᱵᱚ ᱧᱟᱢ ᱠᱟᱫᱟ ᱵᱚᱱ ᱥᱠᱚᱭᱮᱨ ᱢᱮᱴᱨᱤᱠᱥ ᱥᱮ ᱵᱚᱨᱜᱚ ᱢᱮᱴᱨᱤᱠᱥ ᱥᱮ ᱪᱟᱹᱣᱠᱟᱹ ᱢᱮᱴᱨᱤᱠᱥ ᱦᱚᱸᱵᱚᱱ ᱞᱟᱹᱭ ᱫᱟᱲᱮᱭᱟᱜᱼᱟ᱾ ᱦᱚᱸᱜᱼᱚ ᱱᱤᱭᱟᱹ ᱪᱟᱹᱣᱠᱟᱹ ᱢᱮᱴᱨᱤᱠᱥ ᱫᱚ ᱱᱚᱝᱠᱟᱱᱟᱜ ᱵᱚᱱ ᱚᱞᱟ, ᱢᱮᱴᱨᱤᱠᱥ ᱨᱮᱱᱟᱜ ᱪᱤᱱᱦᱟᱹ ᱵᱨᱮᱠᱮᱴ ᱵᱚᱱ ᱚᱞ ᱠᱮᱫᱟ᱾ ᱟᱨ ᱵᱚᱨᱜᱚ ᱥᱮ ᱥᱠᱚᱭᱟᱨ ᱨᱮᱫᱚ ᱵᱚᱱ ᱵᱟᱲᱟᱭᱟ ᱡᱮ ᱡᱚᱛᱚ ᱰᱟᱹᱰᱤᱡ ᱜᱮᱠᱚ ᱥᱚᱢᱟᱱᱚᱜᱼᱟ, ᱢᱮᱱᱫᱚ ᱱᱚᱰᱮ ᱨᱳ ᱟᱨ ᱠᱚᱞᱟᱢ ᱥᱚᱢᱟᱱ ᱥᱚᱢᱟᱱ ᱠᱚ ᱦᱩᱭᱩᱜᱼᱟ᱾ ᱱᱚᱣᱟ ᱫᱚ ᱡᱩᱫᱤ ᱵᱚᱱ ᱚᱞ ᱠᱚᱣᱟ 1, 2, 3, 5, 6, 7, ᱱᱚᱰᱮ ᱫᱚ 8 ᱵᱚᱱ ᱚᱞ ᱠᱟᱫᱟ, ᱟᱨ ᱱᱚᱰᱮ ᱫᱚ 9, 2, 3, ᱵᱨᱮᱠᱮᱴ ᱫᱚ ᱟᱬᱜᱚ ᱧᱚᱜᱚᱜ ᱛᱟᱵᱚᱱᱟ᱾ ᱟᱪᱪᱷᱟ, ᱱᱚᱰᱮ ᱵᱚᱱ ᱧᱮᱞᱮᱫ ᱠᱚᱣᱟ ᱡᱮ ᱨᱳ ᱦᱚᱸ ᱯᱮᱭᱟ ᱢᱮᱱᱟᱜ ᱠᱚᱣᱟ, ᱠᱚᱞᱟᱢ ᱦᱚᱸ ᱯᱮᱭᱟ ᱢᱮᱱᱟᱜ ᱠᱚᱣᱟ᱾ ᱛᱟᱦᱚᱞᱮ ᱚᱨᱰᱟᱨ ᱫᱚ ᱱᱚᱰᱮ ᱵᱚᱱ ᱚᱞᱟ 3 ᱵᱟᱭ 3᱾ ᱫᱤᱥᱟᱹ ᱫᱚᱦᱚ ᱞᱟᱹᱜᱤᱫ ᱛᱮᱫᱚ ᱪᱮᱫ? ᱨᱳ ᱤᱠᱩᱣᱟᱞ ᱴᱩ ᱠᱚᱞᱟᱢ, ᱚᱱᱠᱟᱱᱟᱜ ᱜᱮᱵᱚᱱ ᱞᱟᱹᱭ ᱫᱟᱲᱮᱭᱟᱜ ᱠᱟᱱᱟ ᱥᱠᱚᱭᱟᱨ ᱢᱮᱴᱨᱤᱠᱥ ᱫᱚ᱾ ᱢᱮᱱ ᱜᱟᱱᱚᱜᱼᱟ, ᱨᱳ ᱟᱨ ᱠᱚᱞᱟᱢ ᱥᱚᱢᱟᱱ ᱞᱮᱱᱠᱷᱟᱱ ᱜᱮ ᱚᱱᱟ ᱫᱚ ᱥᱠᱚᱭᱟᱨ ᱢᱮᱴᱨᱤᱠᱥ ᱥᱮ ᱵᱚᱨᱜᱚ ᱢᱮᱴᱨᱤᱠᱥ ᱥᱮ ᱪᱟᱹᱣᱠᱟᱹ ᱢᱮᱴᱨᱤᱠᱥ ᱵᱚᱱ ᱞᱟᱹᱭᱟ᱾ ᱱᱤᱭᱟᱹ ᱥᱠᱚᱭᱟᱨ ᱢᱮᱴᱨᱤᱠᱥ ᱜᱮ ᱟᱨᱚ ᱵᱟᱨ ᱯᱮ ᱞᱮᱠᱟᱛᱮ ᱦᱟᱹᱴᱤᱧ ᱢᱮᱱᱟᱜ ᱠᱚᱣᱟ᱾ ᱚᱱᱟ ᱫᱚ ᱦᱚᱸᱜᱼᱚ ᱱᱚᱝᱠᱟ, ᱯᱨᱤᱱᱥᱤᱯᱟᱞ ᱰᱟᱭᱟᱜᱳᱱᱟᱞ ᱢᱮᱴᱨᱤᱠᱥ ᱥᱮ ᱠᱮᱛᱨᱟ ᱢᱮᱴᱨᱤᱠᱥ ᱵᱚᱱ ᱞᱟᱹᱭᱟ᱾ ᱪᱟᱹᱣᱠᱟᱹ ᱢᱮᱴᱨᱤᱠᱥ ᱨᱮᱱᱟᱜ ᱜᱮ ᱟᱨᱦᱚᱸ ᱦᱟᱹᱴᱤᱧ ᱡᱟᱦᱟᱸ ᱢᱮᱱᱟᱜ ᱛᱟᱵᱚᱱ, ᱯᱨᱤᱱᱥᱤᱯᱟᱞ ᱰᱟᱭᱟᱜᱳᱱᱟᱞ ᱢᱮᱴᱨᱤᱠᱥ ᱥᱮ ᱠᱮᱛᱨᱟ ᱢᱮᱴᱨᱤᱠᱥ᱾ ᱱᱚᱣᱟ ᱠᱮᱛᱨᱟ ᱢᱮᱴᱨᱤᱠᱥ ᱦᱚᱸ ᱪᱟᱹᱣᱠᱟᱹ ᱢᱮᱴᱨᱤᱠᱥ ᱜᱮ ᱦᱩᱭᱩᱜᱼᱟᱭ, ᱢᱮᱱᱫᱚ ᱨᱳ ᱟᱨ ᱠᱚᱞᱟᱢ ᱥᱚᱢᱟᱱ ᱥᱚᱢᱟᱱ᱾ ᱱᱚᱰᱮ ᱱᱚᱝᱠᱟ ᱮᱞᱤᱢᱮᱱᱴ ᱠᱚ ᱦᱩᱭᱩᱜ ᱛᱟᱵᱚᱱᱟ, 1 0 0 ᱵᱚᱱ ᱚᱞ ᱠᱮᱫᱟ, 0 2 0, 0 0 3᱾ ᱛᱟᱦᱚᱞᱮ ᱨᱳ ᱟᱨ ᱠᱚᱞᱟᱢ ᱥᱚᱢᱟᱱ ᱥᱚᱢᱟᱱ ᱜᱮ ᱛᱟᱵᱚᱱᱟ, ᱪᱟᱹᱣᱠᱟᱹ ᱢᱮᱴᱨᱤᱠᱥ ᱵᱚᱱ ᱞᱟᱹᱭᱫᱟ᱾ ᱟᱫᱚ ᱱᱚᱰᱮ ᱵᱚᱱ ᱧᱮᱞ ᱧᱟᱢ ᱮᱫᱟ, ᱦᱩᱜᱼᱩ ᱱᱤᱭᱟᱹ ᱫᱚᱵᱚᱱ ᱞᱟᱹᱭ ᱦᱚᱪᱚᱭᱮᱫᱟ ᱠᱮᱛᱨᱟ᱾ ᱩᱱᱤ ᱫᱚ ᱦᱩᱭᱩᱜ ᱠᱟᱱᱟ ᱠᱮᱛᱨᱟ᱾ ᱛᱟᱦᱚᱞᱮ ᱪᱮᱫ ᱦᱩᱜᱼᱩ ᱱᱤᱭᱟᱹ ᱫᱚ ᱯᱨᱤᱱᱥᱤᱯᱟᱞ ᱰᱟᱭᱟᱜᱳᱱᱟᱞ ᱢᱮᱴᱨᱤᱠᱥ ᱥᱮ ᱠᱮᱛᱨᱟ ᱢᱮᱴᱨᱤᱠᱥ ᱠᱟᱱ ᱛᱟᱵᱚᱱᱟ᱾ ᱟᱫᱚ ᱦᱩᱜᱼᱩ ᱱᱤᱭᱟᱹ ᱨᱮ ᱪᱮᱫ ᱞᱮᱠᱟ ᱵᱚᱱ ᱧᱮᱞ ᱧᱟᱢᱮᱫ ᱠᱚᱣᱟ? ᱠᱮᱛᱨᱟ ᱞᱮᱠᱟᱛᱮ ᱮᱞᱤᱢᱮᱱᱴ ᱠᱚ ᱵᱟᱫ ᱠᱟᱛᱮ ᱮᱴᱟᱜ ᱮᱞᱤᱢᱮᱱᱴ ᱠᱚᱫᱚ ᱡᱷᱚᱛᱚ ᱜᱮ ᱥᱩᱱ ᱜᱮᱭᱟ ᱠᱚ᱾ ᱱᱚᱝᱠᱟᱱᱟᱜ ᱢᱮᱴᱨᱤᱠᱥ ᱜᱮ ᱠᱮᱛᱨᱟ ᱢᱮᱴᱨᱤᱠᱥ ᱵᱚᱱ ᱞᱟᱹᱭᱟ᱾ ᱱᱚᱣᱟ ᱯᱚᱨ ᱥᱠᱮᱞᱟᱨ ᱢᱮᱴᱨᱤᱠᱥ ᱠᱚ ᱚᱞ ᱞᱟᱜᱟᱣ ᱵᱚᱱᱟ᱾ ᱥᱠᱮᱞᱟᱨ ᱢᱮᱴᱨᱤᱠᱥ ᱫᱚ ᱱᱚᱣᱟ ᱦᱚᱸ ᱪᱟᱹᱣᱠᱟᱹ ᱢᱮᱴᱨᱤᱠᱥ ᱜᱮ, ᱪᱟᱹᱣᱠᱟᱹ ᱢᱮᱴᱨᱤᱠᱥ ᱜᱮ᱾ ᱟᱫᱚ ᱠᱮᱛᱨᱟ ᱞᱮᱠᱟᱛᱮ ᱢᱟᱱ ᱫᱚ ᱥᱚᱢᱟᱱ ᱜᱮ ᱥᱮ ᱢᱤᱫ ᱜᱮ ᱦᱩᱭ ᱞᱟᱹᱠᱛᱤ ᱠᱟᱱ ᱛᱟᱵᱚᱱᱟ᱾ ᱢᱮᱱᱫᱚ ᱱᱚᱰᱮ ᱫᱚ ᱡᱩᱫᱤ 2 ᱵᱚᱱ ᱚᱞᱟ, ᱱᱚᱰᱮ ᱫᱚ 0, 0, ᱱᱚᱰᱮ ᱫᱚ 0, ᱱᱚᱰᱮ 2, ᱱᱚᱰᱮ 0, ᱱᱚᱰᱮ 0, ᱱᱚᱰᱮ 0, ᱱᱚᱰᱮ 2᱾ ᱛᱟᱦᱚᱞᱮ ᱵᱚᱱ ᱧᱮᱞ ᱮᱫᱟ ᱠᱮᱛᱨᱟ ᱞᱮᱠᱟᱛᱮ ᱱᱚᱰᱮ ᱫᱚ ᱪᱤᱠᱟᱹᱣ ᱠᱟᱱ ᱛᱟᱵᱚᱱᱟ? ᱥᱚᱢᱟᱱ ᱜᱮ ᱛᱟᱵᱚᱱᱟ ᱠᱚ᱾ ᱢᱮᱱᱠᱷᱟᱱ ᱪᱮᱛᱟᱱ ᱨᱮ ᱡᱟᱦᱟᱸ ᱵᱚᱱ ᱧᱮᱞ ᱠᱮᱫ ᱠᱮᱛᱨᱟ ᱢᱮᱴᱨᱤᱠᱥ, ᱱᱚᱰᱮ ᱫᱚ ᱥᱚᱢᱟᱱ ᱫᱚ ᱵᱟᱠᱚ ᱛᱟᱦᱮᱸ ᱠᱟᱱᱟ᱾ ᱱᱚᱣᱟ ᱯᱚᱨᱮ ᱢᱮᱱᱟᱜ ᱛᱟᱵᱚᱱᱟ identity matrix or unit matrix. Unit ᱢᱮᱱᱛᱮ ᱫᱚ ᱢᱤᱫ ᱵᱚᱱ ᱵᱟᱰᱟᱭᱟ᱾ ᱛᱟᱦᱚᱞᱮ ᱱᱚᱣᱟ ᱦᱚᱸ ᱪᱟᱹᱣᱠᱟᱹ ᱢᱮᱴᱨᱤᱠᱥ ᱜᱮ ᱡᱩᱛᱟᱵᱚᱱ, ᱟᱨ ᱠᱮᱛᱨᱟ ᱞᱮᱠᱟᱛᱮ ᱫᱚ ᱡᱷᱚᱛᱚ ᱜᱮ 1 ᱠᱚ ᱦᱩᱭᱩᱜ ᱛᱟᱵᱚᱱᱟ᱾ 1 0 0 0 1 0 0 0 1 ᱵᱚᱱ ᱚᱞ᱾ ᱛᱟᱦᱚᱞᱮ ᱱᱚᱰᱮ ᱪᱮᱫ ᱵᱚᱱ ᱧᱮᱞ ᱠᱮᱫᱟ? ᱠᱮᱛᱨᱟ ᱫᱚ ᱡᱷᱚᱛᱚ ᱜᱮ ᱥᱚᱢᱟᱱ ᱜᱮᱭᱟ ᱠᱚ᱾ ᱛᱟᱦᱚᱞᱮ ᱦᱚᱸᱜᱼᱚᱭ ᱡᱮ ᱯᱮᱭᱟ ᱢᱮᱴᱨᱤᱠᱥ, ᱱᱚᱰᱮ ᱪᱟᱹᱣᱠᱟᱹ ᱢᱮᱴᱨᱤᱠᱥ ᱨᱮᱱᱟᱜ ᱯᱮᱭᱟ ᱦᱟᱹᱴᱤᱧ ᱡᱟᱦᱟᱸ ᱵᱚᱱ ᱧᱟᱢ ᱠᱮᱫ, ᱯᱮ ᱨᱚᱠᱚᱢ ᱵᱚᱱ ᱧᱮᱞᱮᱫ, ᱯᱨᱤᱱᱥᱤᱯᱟᱞ ᱥᱮ ᱰᱟᱭᱜᱳᱱᱟᱞ ᱢᱮᱴᱨᱤᱠᱥ ᱨᱮᱫᱚ ᱠᱮᱛᱨᱟ ᱞᱮᱠᱟᱛᱮ ᱫᱚ ᱥᱚᱢᱟᱱ ᱜᱮ ᱦᱩᱭᱩᱜᱼᱟ, ᱚᱱᱠᱟ ᱠᱟᱛᱷᱟ ᱫᱚ ᱵᱟᱝ᱾ ᱱᱚᱰᱮ ᱫᱚ ᱡᱮᱢᱚᱱ 1 2 3 ᱢᱮᱱᱟᱜᱼᱟ᱾ ᱥᱠᱮᱞᱟᱨ ᱢᱮᱴᱨᱤᱠᱥ ᱨᱮᱫᱚ ᱵᱚᱱ ᱧᱮᱞ ᱠᱮᱫᱟ ᱠᱮᱛᱨᱟ ᱞᱮᱠᱟᱛᱮ ᱮᱞᱤᱢᱮᱱᱴ ᱠᱚ ᱥᱚᱢᱟᱱ ᱜᱮᱭᱟ ᱠᱚ, ᱟᱨ ᱟᱭᱰᱮᱱᱴᱤᱴᱤ ᱢᱮᱴᱨᱤᱠᱥ ᱥᱮ ᱤᱭᱩᱱᱤᱴ ᱢᱮᱴᱨᱤᱠᱥ ᱨᱮᱫᱚ ᱵᱚᱱ ᱧᱮᱞ ᱠᱮᱫᱟ ᱠᱮᱛᱨᱟ ᱞᱮᱠᱟᱛᱮ ᱢᱟᱱ ᱫᱚ 1 ᱦᱩᱭᱩᱜ ᱠᱟᱱ ᱛᱟᱵᱚᱱᱟ᱾ ᱛᱟᱦᱚᱞᱮ ᱱᱤᱭᱟᱹ ᱛᱟᱭᱚᱢ ᱫᱟᱨᱟᱢ ᱯᱟᱨᱴ ᱨᱮᱫᱚ ᱱᱚᱣᱟ ᱠᱚᱨᱮᱱᱟᱜ ᱵᱮᱵᱚᱦᱟᱨ ᱵᱚᱱ ᱧᱮᱞᱟ᱾